ᱯᱞᱮᱴ ᱨᱮᱵᱚᱱ ᱞᱩ ᱤᱪᱟᱹᱲ ᱮᱫᱟ᱾ ᱡᱚᱢ ᱥᱟᱱᱟ ᱠᱟᱱᱟ᱾ ᱤᱥᱤᱱ ᱠᱟᱛᱮ ᱟᱫᱚ ᱪᱩᱯᱪᱟᱯ ᱫᱚ ᱵᱟᱵᱚᱱ ᱛᱟᱦᱮᱸ ᱫᱟᱲᱮᱭᱟᱜᱼᱟ᱾ ᱩᱱᱟᱹᱜ ᱢᱚᱡᱽ ᱥᱚ ᱠᱟᱱᱟ, ᱡᱮᱭ ᱤᱥᱤᱱ ᱮᱱᱟ, ᱫᱮᱱ ᱟᱫᱚ ᱞᱩ ᱦᱟᱹᱴᱤᱧ ᱢᱮ᱾ ᱮᱢᱱᱤ ᱛᱮᱦᱚᱸ ᱛᱤᱠᱤᱱ ᱟᱠᱟᱱᱟ, ᱡᱚᱢ ᱵᱮᱲᱟ ᱠᱟᱱ ᱜᱮᱭᱟ᱾ ᱩᱢ ᱯᱟᱭᱨᱟ ᱢᱟ ᱮᱱᱟᱝ ᱨᱮ ᱦᱩᱭ ᱟᱠᱟᱱ, ᱟᱫᱚ ᱛᱷᱤᱨ ᱵᱟᱝ ᱜᱟᱱᱚᱜᱼᱟ, ᱞᱩ ᱞᱮᱠᱷᱟᱱ ᱜᱮ᱾ ᱟᱨ ᱡᱚᱢ ᱨᱮᱭᱟᱜ ᱴᱟᱭᱤᱢ ᱦᱚᱸ ᱦᱩᱭ ᱟᱠᱟᱱᱟ᱾ ᱥᱤᱡᱤᱱ ᱨᱮᱭᱟᱜ ᱯᱷᱚᱞ ᱥᱮ ᱥᱚᱵᱽᱡᱤ ᱡᱟᱦᱟᱸ ᱜᱮᱵᱚᱱ ᱢᱮᱱ, ᱱᱤᱛᱚᱜ ᱫᱚ ᱵᱟᱡᱟᱨ ᱨᱮ ᱦᱤᱡᱩᱜ ᱠᱟᱱᱟ᱾ ᱚᱲᱟᱜ ᱨᱮᱫᱚ ᱱᱮᱥ ᱛᱤᱦᱤᱧ ᱜᱮ ᱯᱩᱭᱞᱩ ᱵᱟᱨ ᱟᱹᱜᱩ ᱦᱩᱭ ᱮᱱᱟ᱾ ᱜᱮᱫ ᱠᱟᱛᱮ ᱜᱮᱠᱚ ᱟᱹᱠᱷᱨᱤᱧᱟ᱾ ᱵᱟᱡᱟᱨ ᱨᱮᱱᱟᱜ ᱛᱷᱚᱞᱤ ᱨᱮ ᱱᱚᱣᱟ ᱥᱚᱵᱽᱡᱤ ᱧᱮᱞ ᱠᱟᱛᱮ ᱢᱚᱱᱮᱭᱮᱱᱟ, ᱰᱷᱮᱨ ᱧᱚᱜ ᱪᱟᱣᱞᱮ ᱫᱚ ᱠᱷᱟᱸᱡᱚ ᱦᱩᱭᱩᱜᱼᱟ᱾ ᱠᱩᱭᱰᱤ ᱧᱮᱞ ᱠᱟᱛᱮ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱛᱮᱦᱮᱧ ᱫᱚ ᱠᱩᱭᱰᱤ ᱜᱮᱵᱚᱱ ᱤᱥᱤᱱ ᱞᱮᱜᱮ᱾ ᱠᱩᱭᱰᱤ ᱨᱮᱱᱟᱜ ᱨᱮᱥᱤᱯᱤ ᱵᱚᱱ ᱧᱮᱞ ᱞᱮᱜᱮ᱾ ᱢᱟ ᱛᱚᱵᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ ᱤᱧᱟᱹᱜ ᱤᱭᱩᱴᱤᱭᱩᱵᱽ ᱪᱮᱱᱮᱞ ᱨᱮ᱾ ᱵᱟᱡᱟᱨ ᱠᱷᱚᱱ ᱥᱚᱵᱽᱡᱤ ᱫᱚ ᱟᱹᱜᱩ ᱦᱩᱭ ᱮᱱᱟ᱾ ᱥᱚᱵᱽᱡᱤ ᱣᱟᱞᱤ ᱢᱚᱡᱽ ᱜᱮ ᱜᱮᱫ ᱠᱟᱛᱮ ᱠᱚ ᱟᱹᱠᱷᱨᱤᱧᱟ, ᱚᱱᱟ ᱫᱚ ᱛᱷᱚᱲᱟ ᱨᱮᱴ ᱦᱚᱸ ᱵᱟᱹᱲᱛᱤ ᱜᱮ ᱦᱩᱭᱩᱜᱼᱟ᱾ ᱢᱚᱡᱽ ᱚᱠᱚᱡ ᱛᱮ ᱥᱟᱞᱟ ᱥᱟᱯᱷᱟ ᱦᱩᱭ ᱮᱱᱟ ᱟᱨ ᱚᱱᱟ ᱥᱟᱶᱛᱮ ᱟᱨ ᱢᱤᱫᱴᱟᱝ ᱟᱹᱞᱩ ᱦᱚᱭᱚ ᱠᱟᱛᱮ ᱵᱚᱱ ᱜᱮᱫ ᱴᱩᱠᱨᱟᱹ ᱠᱮᱫᱟ᱾ ᱠᱩᱭᱰᱤ ᱟᱨ ᱟᱹᱞᱩ ᱫᱚ ᱢᱤᱫ ᱜᱷᱟᱹᱲᱤ ᱫᱟᱜ ᱨᱮᱵᱚᱱ ᱡᱚᱵᱮ ᱦᱟᱛᱟᱲ ᱞᱮᱫᱟ᱾ ᱟᱨ ᱵᱟᱨ ᱯᱮ ᱫᱷᱟᱣ ᱛᱮ ᱫᱟᱜ ᱵᱚᱫᱚᱞ ᱵᱚᱫᱚᱞ ᱛᱮ ᱢᱚᱡᱽ ᱚᱠᱚᱡ ᱛᱮᱵᱚᱱ ᱟᱹᱨᱩᱵ ᱥᱟᱯᱷᱟ ᱠᱮᱫᱟ ᱟᱨ ᱯᱨᱮᱥᱟᱨ ᱠᱩᱠᱟᱨ ᱨᱮᱵᱚᱱ ᱤᱪᱟᱹᱲ ᱩᱛᱟᱹᱨ ᱠᱟᱜ ᱠᱟᱱᱟ᱾ ᱯᱨᱮᱥᱟᱨ ᱠᱩᱠᱟᱨ ᱨᱮᱵᱚᱱ ᱥᱤᱫᱽᱫᱷᱚ ᱧᱚᱜᱟ, ᱟᱨ ᱵᱟᱝᱠᱷᱟᱱ ᱠᱷᱟᱴᱟᱥ ᱠᱷᱩᱴᱩᱥ ᱟᱹᱭᱠᱟᱹᱜᱼᱟ, ᱵᱟᱭ ᱞᱟᱹᱵᱤᱫ ᱦᱚᱫᱚᱜᱼᱟ᱾ ᱯᱨᱮᱥᱟᱨ ᱠᱩᱠᱟᱨ ᱨᱮ ᱟᱹᱞᱩ ᱟᱨ ᱠᱩᱭᱰᱤ ᱫᱚ ᱟᱹᱨᱩᱵ ᱥᱟᱯᱷᱟ ᱠᱟᱛᱮ ᱵᱚᱱ ᱫᱚᱦᱚ ᱠᱮᱫᱟ᱾ ᱟᱨ ᱥᱤᱫᱽᱫᱷᱚ ᱞᱟᱹᱜᱤᱫ ᱯᱚᱨᱤᱢᱟᱱ ᱢᱚᱛᱚ ᱫᱟᱜ ᱵᱚᱱ ᱫᱩᱞ ᱟᱫᱟ, ᱛᱤᱱᱟᱹᱜ ᱛᱮ ᱥᱤᱫᱽᱫᱷᱚᱜᱼᱟ ᱩᱱᱟᱹᱜ᱾ ᱠᱩᱠᱟᱨ ᱵᱷᱤᱛᱤᱨ ᱨᱮ ᱠᱩᱭᱰᱤ ᱨᱮᱱᱟᱜ ᱞᱩᱲᱤ ᱠᱚ ᱡᱮᱱᱚ ᱟᱞᱚ ᱞᱟᱴᱷᱮᱜ ᱢᱟ ᱟᱨ ᱢᱚᱡᱽ ᱚᱠᱚᱡ ᱛᱮ ᱡᱮᱱᱚ ᱥᱟᱯᱷᱟᱜ ᱢᱟ, ᱚᱱᱟ ᱦᱚᱛᱮᱡ ᱛᱮ ᱠᱤᱪᱷᱩ ᱛᱩᱲᱤ ᱥᱩᱱᱩᱢ ᱵᱚᱱ ᱫᱩᱞᱟᱜ ᱠᱟᱱᱟ᱾ ᱛᱩᱲᱤ ᱥᱩᱱᱩᱢ ᱫᱩᱞ ᱞᱟᱜ ᱠᱷᱟᱡ ᱫᱚ ᱢᱚᱡᱽ ᱚᱠᱚᱡ ᱛᱮ ᱥᱟᱯᱷᱟᱜᱼᱟ ᱛᱟᱲᱟᱛᱟᱲᱤ᱾ ᱛᱩᱲᱤ ᱥᱩᱱᱩᱢ ᱫᱩᱞ ᱵᱟᱲᱟ ᱠᱟᱛᱮ ᱜᱮ ᱠᱤᱪᱷᱩ ᱜᱟᱱ ᱵᱩᱞᱩᱝ ᱵᱚᱱ ᱞᱟᱜᱟᱣᱟᱜ ᱠᱟᱱᱟ, ᱥᱤᱫᱽᱫᱷᱚᱜᱼᱟ ᱛᱟᱲᱟᱛᱟᱲᱤ᱾ ᱟᱨ ᱵᱩᱞᱩᱝ ᱞᱟᱜᱟᱣ ᱠᱟᱛᱮ ᱛᱷᱚᱲᱟ ᱥᱟᱥᱟᱝ ᱜᱩᱸᱰᱟᱹ ᱵᱚᱱ ᱮᱢ ᱠᱮᱫᱟ᱾ ᱵᱩᱞᱩᱝ, ᱥᱟᱥᱟᱝ, ᱥᱩᱱᱩᱢ ᱮᱢ ᱠᱟᱛᱮ ᱢᱚᱡᱽ ᱚᱠᱚᱡ ᱛᱮ ᱴᱟᱭᱤᱴ ᱠᱟᱛᱮ ᱯᱨᱮᱥᱟᱨ ᱠᱩᱠᱟᱨ ᱨᱮᱱᱟᱜ ᱰᱷᱟᱠᱱᱟ ᱵᱚᱱ ᱞᱟᱜᱟᱣ ᱠᱮᱫᱟ᱾ ᱰᱷᱟᱠᱱᱟ ᱞᱟᱜᱟᱣ ᱠᱟᱛᱮ ᱜᱮ ᱦᱩᱭᱥᱮᱞ ᱦᱚᱸᱵᱚᱱ ᱞᱟᱜᱟᱣ ᱩᱛᱟᱹᱨ ᱠᱮᱫᱟ᱾ ᱠᱩᱠᱟᱨ ᱵᱚᱱ ᱪᱚᱸᱫᱟᱭᱟ, ᱚᱱᱟ ᱦᱚᱛᱮᱡ ᱛᱮ ᱜᱮᱥ ᱵᱚᱱ ᱡᱩᱞ ᱠᱮᱫᱟ᱾ ᱜᱮᱥ ᱡᱩᱞ ᱠᱟᱛᱮ ᱜᱮ ᱯᱨᱮᱥᱟᱨ ᱠᱩᱠᱟᱨ ᱵᱚᱱ ᱪᱚᱸᱫᱟ ᱠᱮᱫᱟ ᱦᱟᱭ ᱯᱷᱞᱮᱢ ᱨᱮ, ᱟᱨ ᱯᱮ ᱫᱷᱟᱣ ᱵᱚᱱ ᱥᱤᱴᱤ ᱚᱪᱚᱭᱟ, ᱛᱤᱱᱟᱹᱜ ᱛᱮ ᱞᱟᱹᱵᱤᱫᱚᱜᱼᱟ ᱩᱱᱟᱹᱜ ᱜᱟᱱ᱾ ᱠᱩᱠᱟᱨ ᱫᱚ ᱞᱟᱲᱮᱡ ᱮᱱᱟ, ᱚᱱᱟᱛᱮ ᱦᱩᱭᱥᱮᱞ ᱵᱚᱱ ᱞᱟᱲᱟ ᱠᱟᱜ ᱠᱟᱱᱟ᱾ ᱠᱩᱠᱟᱨ ᱨᱮᱱᱟᱜ ᱰᱷᱟᱠᱱᱟ ᱵᱚᱱ ᱠᱷᱩᱞᱟᱹᱣ ᱠᱮᱫᱟ᱾ ᱦᱚᱸᱜᱼᱚ ᱱᱚᱝᱠᱟ ᱥᱤᱫᱽᱫᱷᱚ ᱟᱠᱟᱱᱟ᱾ ᱥᱤᱫᱽᱫᱷᱚ ᱟᱠᱟᱱ ᱠᱩᱸᱭᱰᱤ ᱟᱨ ᱟᱹᱞᱩ ᱫᱚ ᱮᱴᱟᱜ ᱡᱟᱭᱜᱟ ᱨᱮᱵᱚᱱ ᱤᱪᱟᱹᱲ ᱩᱛᱟᱹᱨ ᱠᱟᱜ ᱠᱟᱱᱟ᱾ ᱠᱩᱸᱭᱰᱤ ᱟᱨ ᱟᱹᱞᱩ ᱫᱚ ᱱᱚᱣᱟ ᱡᱷᱟᱸᱡᱽᱨᱤ ᱵᱟᱹᱴᱤ ᱨᱮᱵᱚᱱ ᱡᱷᱟᱨᱟᱣ ᱦᱟᱛᱟᱲ ᱮᱫᱟ᱾ ᱠᱩᱠᱟᱨ ᱨᱮ ᱮᱢ ᱠᱟᱛᱮ ᱦᱚᱸ ᱟᱫᱚᱢ ᱥᱚᱢᱚᱭ ᱵᱟᱭ ᱞᱟᱹᱵᱤᱫᱚᱜᱼᱟ᱾ ᱦᱚᱸᱜᱼᱚᱭ ᱱᱚᱣᱟ ᱟᱹᱞᱩ ᱫᱚ ᱢᱚᱡᱽ ᱚᱠᱚᱡ ᱜᱮ ᱞᱟᱹᱵᱤᱫ ᱟᱠᱟᱱᱟ᱾ ᱟᱨ ᱠᱩᱸᱭᱰᱤ ᱦᱚᱸᱵᱚᱱ ᱛᱩᱱᱩᱢ ᱮᱫᱟ, ᱞᱟᱹᱵᱤᱫ ᱟᱠᱟᱱ ᱜᱮᱭᱟ᱾ ᱟᱨᱚ ᱫᱚᱦᱲᱟ ᱵᱚᱱ ᱪᱮᱠ ᱧᱚᱜ ᱮᱫᱟ ᱮᱴᱟᱜᱟᱜ, ᱯᱟᱥᱮ ᱚᱱᱟ ᱫᱚ ᱵᱟᱭ ᱞᱟᱹᱵᱤᱫ ᱟᱠᱟᱱ, ᱚᱱᱮᱠ ᱥᱚᱢᱚᱭ ᱠᱷᱟᱴᱟᱥ ᱠᱷᱩᱴᱩᱥ ᱟᱹᱭᱠᱟᱹᱜᱼᱟ᱾ ᱱᱚᱛᱮ ᱨᱮ ᱜᱨᱟᱭᱱᱰᱟᱨ ᱡᱟᱨ ᱵᱚᱱ ᱦᱟᱛᱟᱣ ᱠᱮᱫᱟ᱾ ᱜᱨᱟᱭᱱᱰᱤᱝ ᱡᱟᱨ ᱨᱮ ᱯᱮᱸᱭᱟᱡᱽ ᱵᱚᱱ ᱜᱮᱫ ᱞᱮᱫᱟ ᱠᱩᱪᱤ ᱠᱩᱪᱤ, ᱚᱱᱟ ᱯᱮᱸᱭᱟᱡᱽ ᱵᱚᱱ ᱫᱚᱦᱚ ᱠᱮᱫᱟ᱾ ᱯᱮᱸᱭᱟᱡᱽ ᱴᱩᱠᱨᱟᱹ ᱮᱢ ᱠᱟᱛᱮ ᱜᱮ ᱢᱤᱫᱴᱟᱝ ᱵᱮᱞᱟᱛᱤ ᱵᱚᱱ ᱜᱮᱫ ᱞᱮᱫᱟ ᱯᱩᱱ ᱵᱷᱟᱜᱽ ᱟᱨ ᱵᱚᱱ ᱢᱮᱥᱟ ᱠᱮᱫᱟ ᱚᱱᱟ ᱥᱟᱶ᱾ ᱵᱮᱞᱟᱛᱤ ᱮᱢ ᱠᱟᱛᱮ ᱜᱮ ᱯᱮᱭᱟ ᱢᱟᱹᱨᱤᱪ ᱟᱨ ᱠᱚᱭᱮᱠᱴᱤ ᱨᱚᱥᱩᱱ ᱪᱷᱟᱲᱟᱣ ᱠᱟᱛᱮ ᱟᱨ ᱟᱫᱟ ᱦᱚᱸ ᱪᱷᱩᱞᱟᱹᱣ ᱠᱟᱛᱮ ᱜᱮᱫ ᱠᱟᱛᱮ ᱵᱚᱱ ᱮᱢ ᱠᱮᱫᱟ᱾ ᱚᱱᱟ ᱥᱟᱶ ᱜᱳᱞ ᱢᱟᱹᱨᱤᱪ ᱦᱚᱸ ᱠᱚᱭᱮᱠᱴᱤ ᱵᱚᱱ ᱢᱮᱥᱟ ᱠᱮᱫᱟ᱾ ᱟᱨ ᱱᱚᱰᱮ ᱯᱮᱸᱭᱟᱡᱽ ᱵᱚᱱ ᱜᱮᱫ ᱟᱠᱟᱫᱟ, ᱱᱚᱣᱟ ᱫᱚᱵᱚᱱ ᱵᱷᱟᱡᱟᱭᱟ᱾ ᱱᱚᱰᱮ ᱵᱟᱨᱱᱟᱨ ᱵᱚᱱ ᱡᱩᱞ ᱠᱮᱫᱟ ᱟᱨ ᱠᱚᱨᱦᱟᱭ ᱵᱚᱱ ᱪᱚᱸᱫᱟ ᱠᱮᱫᱟ᱾ ᱠᱚᱨᱦᱟᱭ ᱫᱚ ᱫᱷᱤᱯᱟᱹᱣ ᱞᱟᱹᱜᱤᱫ ᱵᱚᱱ ᱮᱢ ᱞᱮᱫᱟ᱾ ᱞᱚᱞᱚᱭᱮᱱᱟ, ᱥᱩᱱᱩᱢ ᱵᱚᱱ ᱫᱩᱞ ᱠᱮᱫᱟ᱾ ᱥᱩᱱᱩᱢ ᱞᱚᱞᱚᱭᱮᱱᱟ, ᱚᱱᱟᱛᱮ ᱯᱟᱸᱪ ᱯᱷᱚᱲᱚᱱ ᱵᱚᱱ ᱠᱷᱟᱸᱡᱚ ᱠᱮᱫᱟ᱾ ᱨᱚᱦᱚᱲ ᱢᱟᱹᱨᱤᱪ ᱦᱚᱸᱵᱚᱱ ᱠᱷᱟᱸᱡᱚ ᱠᱮᱫᱟ᱾ ᱢᱤᱫᱴᱟᱝ ᱛᱮᱡᱽ ᱯᱟᱛᱟ ᱦᱚᱸᱵᱚᱱ ᱮᱢ ᱛᱚᱨᱟᱣᱟᱫᱟ᱾ ᱡᱚᱛᱚ ᱯᱷᱚᱲᱚᱱ ᱠᱚ ᱮᱢ ᱵᱟᱲᱟ ᱠᱟᱛᱮ, ᱚᱱᱟ ᱯᱮᱸᱭᱟᱡᱽ ᱡᱟᱦᱟᱸ ᱵᱚᱱ ᱴᱩᱠᱨᱟᱹ ᱞᱮᱫᱟ, ᱚᱱᱟ ᱵᱚᱱ ᱠᱷᱟᱸᱡᱚ ᱠᱮᱫᱟ᱾ ᱯᱷᱚᱲᱚᱱ ᱟᱨ ᱯᱮᱸᱭᱟᱡᱽ ᱠᱷᱟᱸᱡᱚ ᱠᱟᱛᱮ ᱠᱷᱩᱱᱛᱤ ᱛᱮ ᱱᱟᱥᱮᱱᱟᱜ ᱵᱚᱱ ᱜᱷᱟᱱᱴᱟ ᱧᱚᱜ ᱟᱜ ᱠᱟᱱᱟ᱾ ᱯᱮᱸᱭᱟᱡᱽ ᱞᱟᱹᱵᱤᱫ ᱧᱚᱜ ᱞᱮᱱ ᱜᱮ ᱟᱨ ᱵᱷᱟᱡᱟ ᱧᱚᱜ ᱞᱮᱱ ᱜᱮ᱾ ᱯᱮᱸᱭᱟᱡᱽ ᱫᱚ ᱵᱷᱟᱡᱟ ᱧᱚᱜ ᱮᱱᱟ ᱟᱨ ᱡᱟᱦᱟᱸ ᱵᱚᱱ ᱯᱮᱥᱴ ᱞᱮᱫᱟ ᱜᱨᱟᱭᱱᱰᱟᱨ ᱡᱟᱨ ᱨᱮ, ᱚᱱᱟ ᱵᱚᱱ ᱠᱷᱟᱸᱡᱚ ᱠᱮᱫᱟ᱾ ᱯᱮᱥᱴ ᱠᱷᱟᱸᱡᱚ ᱵᱟᱲᱟ ᱠᱟᱛᱮ ᱜᱮ ᱢᱤᱫᱴᱟᱝ ᱠᱷᱩᱱᱛᱤ ᱛᱮᱵᱚᱱ ᱜᱷᱟᱱᱴᱟ ᱧᱚᱜ ᱮᱫᱟ᱾ ᱟᱫᱟ, ᱨᱚᱥᱩᱱ, ᱵᱮᱞᱟᱛᱤ, ᱯᱮᱸᱭᱟᱡᱽ, ᱢᱟᱹᱨᱤᱪ, ᱚᱱᱟ ᱡᱮᱱᱚ ᱵᱮᱨᱮᱞ ᱵᱮᱨᱮᱞ ᱟᱞᱚ ᱥᱚ ᱢᱟ, ᱠᱚᱥᱟᱣ ᱧᱚᱜ ᱮᱫᱟ ᱵᱚᱱ᱾ ᱠᱚᱥᱟᱣ ᱧᱚᱜ ᱮᱱᱟ᱾ ᱤᱱᱟᱹ ᱛᱟᱭᱚᱢ ᱵᱩᱞᱩᱝ ᱵᱚᱱ ᱮᱢ ᱠᱮᱫᱟ ᱟᱫᱟᱜ ᱞᱮᱠᱟ᱾ ᱵᱩᱞᱩᱝ ᱮᱢ ᱠᱟᱛᱮ ᱱᱟᱥᱮᱱᱟᱜ ᱵᱚᱱ ᱦᱚᱸᱰᱟᱜ ᱧᱚᱜ ᱮᱫᱟ ᱟᱨ ᱵᱚᱱ ᱜᱷᱟᱱᱴᱟ ᱢᱮᱥᱟᱞ ᱧᱚᱜ ᱮᱫᱟ᱾ ᱤᱱᱟᱹ ᱯᱚᱨᱮ ᱜᱮ ᱥᱟᱥᱟᱝ ᱜᱩᱸᱰᱟᱹ ᱵᱚᱱ ᱮᱢ ᱠᱮᱫᱟ, ᱫᱷᱚᱱᱮ ᱜᱩᱸᱰᱟᱹ, ᱡᱤᱨᱟᱹ ᱜᱩᱸᱰᱟᱹ ᱵᱚᱱ ᱮᱢ ᱠᱮᱫᱟ᱾ ᱚᱱᱟ ᱥᱟᱶᱛᱮ ᱠᱟᱥᱢᱤᱨᱤ ᱞᱟᱞ ᱞᱚᱝᱠᱟ ᱜᱩᱸᱰᱟᱹ ᱦᱚᱸᱵᱚᱱ ᱮᱢ ᱠᱮᱫᱟ᱾ ᱢᱩᱪᱟᱹᱫ ᱨᱮᱵᱚᱱ ᱮᱢ ᱮᱫᱟ ᱠᱤᱪᱮᱱ ᱠᱤᱝ ᱢᱚᱥᱚᱞᱟ, ᱛᱷᱚᱲᱟ ᱜᱟᱱ ᱵᱚᱱ ᱠᱚᱴᱟ ᱧᱚᱜ ᱟᱜ ᱠᱟᱱᱟ᱾ ᱡᱚᱛᱚ ᱜᱩᱸᱰᱟᱹ ᱢᱚᱥᱞᱟ ᱵᱚᱱ ᱮᱢ ᱥᱟᱹᱛ ᱠᱮᱫᱟ᱾ ᱠᱷᱩᱱᱛᱤ ᱛᱮᱵᱚᱱ ᱜᱷᱟᱱᱴᱟ ᱧᱚᱜ ᱟᱜ ᱠᱟᱱᱟ, ᱛᱷᱚᱲᱟ ᱵᱚᱱ ᱠᱚᱥᱟᱣ ᱧᱚᱜ ᱮᱫᱟ᱾ ᱚᱱᱟ ᱦᱚᱛᱮᱡ ᱛᱮ ᱪᱟᱲ ᱪᱟᱲ ᱵᱚᱱ ᱜᱷᱟᱱᱴᱟᱣᱟᱜ ᱠᱟᱱᱟ, ᱟᱨ ᱵᱟᱝᱠᱷᱟᱱ ᱫᱚ ᱠᱚᱨᱦᱟᱭ ᱞᱟᱛᱟᱨ ᱨᱮ ᱞᱟᱜᱟᱜᱼᱟ᱾ ᱨᱚᱸᱜᱚ ᱨᱚᱸᱜᱚ ᱥᱚᱣᱟ, ᱚᱱᱟ ᱫᱚ ᱵᱷᱟᱞᱤ ᱵᱟᱭ ᱵᱩᱡᱷᱟᱹᱜᱼᱟ᱾ ᱡᱚᱛᱚ ᱢᱚᱥᱞᱟ ᱠᱚᱥᱟᱣ ᱦᱩᱭᱮᱱᱟ, ᱟᱨ ᱚᱱᱮ ᱡᱟᱦᱟᱸ ᱵᱚᱱ ᱥᱤᱫᱽᱫᱷᱚ ᱞᱮᱫ, ᱚᱱᱟ ᱵᱚᱱ ᱠᱷᱟᱸᱡᱚ ᱠᱮᱫᱟ᱾ ᱥᱤᱫᱽᱫᱷᱚ ᱟᱹᱞᱩ ᱟᱨ ᱥᱤᱫᱽᱫᱷᱚ ᱠᱩᱸᱭᱰᱤ ᱵᱚᱱ ᱠᱷᱟᱸᱡᱚ ᱠᱮᱫᱟ᱾ ᱤᱱᱟᱹ ᱛᱟᱭᱚᱢ ᱢᱤᱫᱴᱟᱝ ᱠᱷᱩᱱᱛᱤ ᱛᱮ ᱚᱱᱟ ᱢᱚᱥᱞᱟ ᱥᱟᱶ ᱢᱚᱡᱽ ᱚᱠᱚᱡ ᱛᱮᱵᱚᱱ ᱜᱷᱟᱱᱴᱟ ᱢᱮᱥᱟᱞ ᱧᱚᱜ ᱮᱫᱟ, ᱛᱷᱚᱲᱟ ᱵᱚᱱ ᱠᱚᱥᱟᱣ ᱧᱚᱜ ᱮᱫᱟ᱾ ᱢᱚᱡᱽ ᱚᱠᱚᱡ ᱛᱮᱵᱚᱱ ᱠᱚᱥᱟᱣ ᱧᱚᱜ ᱮᱫᱟ᱾ ᱟᱨ ᱠᱚᱥᱟᱣ ᱠᱚᱥᱟᱣ ᱛᱮ ᱢᱚᱡᱽ ᱜᱮ ᱥᱚᱭᱮᱱᱟ᱾ ᱱᱚᱛᱮ ᱨᱮ ᱫᱟᱜ ᱵᱚᱱ ᱞᱚᱞᱚ ᱚᱪᱚᱭᱮᱫᱟ᱾ ᱠᱚᱥᱟᱣ ᱟᱠᱟᱱ ᱥᱚᱵᱽᱡᱤ ᱨᱮ ᱚᱱᱟ ᱞᱚᱞᱚ ᱫᱟᱜ ᱜᱮᱵᱚᱱ ᱮᱢᱟᱜᱼᱟ ᱟᱨ ᱯᱚᱨᱤᱢᱟᱱ ᱢᱚᱛᱚ ᱵᱚᱱ ᱨᱟᱥᱮᱭᱟᱜᱼᱟ᱾ ᱨᱟᱥᱮ ᱠᱮᱫᱟ ᱵᱚᱱ ᱯᱨᱚᱭᱳᱡᱚᱱ ᱢᱚᱛᱚ ᱟᱨ ᱠᱷᱩᱱᱛᱤ ᱛᱮ ᱱᱟᱥᱮᱱᱟᱜ ᱵᱚᱱ ᱦᱚᱸᱰᱟᱜ ᱧᱚᱜ ᱮᱫᱟ ᱟᱨ ᱱᱟᱥᱮᱱᱟᱜ ᱵᱚᱱ ᱦᱮᱰᱮᱡ ᱧᱚᱜ ᱚᱪᱚᱣᱟᱜᱼᱟ᱾ ᱜᱷᱟᱱᱴᱟ ᱜᱷᱟᱱᱴᱟ ᱛᱮᱜᱮ ᱟᱹᱰᱤ ᱢᱚᱡᱽ ᱥᱚᱭᱮᱱᱟ᱾ ᱩᱛᱩ ᱫᱚ ᱦᱮᱰᱮᱡ ᱮᱱ ᱛᱟᱵᱚᱱᱟ, ᱦᱩᱭ ᱦᱮᱡ ᱟᱠᱟᱱᱟ᱾ ᱟᱨ ᱠᱷᱩᱱᱛᱤ ᱛᱮ ᱦᱚᱸᱜᱼᱚ ᱱᱚᱝᱠᱟ ᱵᱚᱱ ᱜᱷᱟᱱᱴᱟ ᱧᱚᱜ ᱮᱫᱟ᱾ ᱜᱮᱥ ᱵᱚᱱ ᱚᱯᱷ ᱠᱮᱫᱟ ᱟᱨ ᱠᱷᱩᱱᱛᱤ ᱛᱮᱵᱚᱱ ᱜᱷᱟᱱᱴᱟ ᱧᱚᱜ ᱮᱫᱟ ᱟᱨ ᱢᱤᱫᱴᱟᱝ ᱥᱟᱯᱷᱟ ᱡᱟᱭᱜᱟ ᱨᱮᱵᱚᱱ ᱤᱪᱟᱹᱲ ᱠᱟᱜ ᱠᱟᱱᱟ᱾ ᱩᱛᱩ ᱨᱮ ᱱᱟᱥᱮᱱᱟᱜ ᱜᱨᱮᱵᱷᱤ ᱵᱟᱭ ᱛᱟᱦᱮᱱ ᱠᱷᱟᱡ ᱵᱷᱟᱞᱤ ᱵᱟᱭ ᱵᱩᱡᱷᱟᱹᱜᱼᱟ᱾ ᱱᱚᱣᱟ ᱵᱟᱹᱴᱤ ᱨᱮᱵᱚᱱ ᱤᱪᱟᱹᱲ ᱠᱮᱫᱟ᱾ ᱩᱛᱩ ᱫᱚ ᱦᱚᱸᱜᱼᱚ ᱱᱚᱝᱠᱟ ᱧᱮᱞᱚᱜ ᱠᱟᱱ ᱛᱟᱵᱚᱱᱟ᱾ ᱡᱚᱢ ᱴᱟᱭᱤᱢ ᱦᱚᱸ ᱦᱩᱭ ᱟᱠᱟᱱᱟ᱾ ᱱᱚᱣᱟ ᱯᱞᱮᱴ ᱨᱮᱵᱚᱱ ᱤᱪᱟᱹᱲ ᱮᱫᱟ ᱟᱨ ᱵᱚᱱ ᱦᱟᱹᱴᱤᱧ ᱮᱫᱟ᱾ ᱱᱚᱣᱟ ᱠᱩᱸᱭᱰᱤ ᱯᱷᱚᱞ ᱨᱮᱫᱚ ᱥᱮ ᱥᱚᱵᱽᱡᱤ ᱡᱟᱦᱟᱱᱟᱜ ᱜᱮᱵᱚᱱ ᱢᱮᱱ, ᱟᱹᱰᱤ ᱜᱩᱱ ᱢᱮᱱᱟᱜᱼᱟ᱾ ᱟᱸᱡᱚᱢᱚᱜ ᱠᱟᱱᱟ ᱱᱟᱠᱤ ᱱᱚᱣᱟ ᱯᱷᱚᱞ ᱫᱚ ᱥᱮ ᱥᱚᱵᱽᱡᱤ ᱫᱚ ᱚᱢᱨᱤᱛ ᱯᱷᱚᱞ ᱦᱚᱸᱠᱚ ᱢᱮᱛᱟᱜᱼᱟ᱾ ᱱᱚᱣᱟ ᱡᱚᱢ ᱞᱮᱠᱷᱟᱡ ᱦᱚᱡᱚᱢ ᱥᱚᱠᱛᱤᱭ ᱵᱟᱹᱲᱛᱤᱭᱟ, ᱯᱨᱚᱛᱤᱨᱳᱫᱷ ᱠᱷᱚᱢᱚᱛᱟ ᱦᱚᱸ ᱵᱟᱹᱲᱛᱤᱜᱼᱟ, ᱞᱤᱵᱷᱟᱨ ᱨᱮᱱᱟᱜ ᱦᱮᱞᱛᱷ ᱦᱚᱸ ᱵᱷᱟᱞᱮᱭ ᱫᱚᱦᱚᱭᱟ᱾ ᱱᱚᱣᱟ ᱨᱮ ᱦᱮᱞᱫᱤ ᱯᱷᱮᱴ ᱟᱨ ᱯᱷᱟᱭᱵᱟᱨ ᱢᱮᱱᱟᱜᱼᱟ, ᱚᱱᱟ ᱦᱚᱛᱮᱡ ᱛᱮ ᱞᱟᱡ ᱦᱚᱸ ᱯᱚᱨᱤᱥᱠᱟᱨᱮ ᱫᱚᱦᱚᱭᱟ᱾ ᱢᱟᱛᱠᱚᱢ ᱵᱟᱦᱟ ᱟᱨ ᱠᱩᱸᱭᱰᱤ ᱵᱟᱱᱟᱨ ᱜᱮ ᱰᱟᱭᱟᱵᱮᱴᱤᱥ ᱨᱳᱜᱤ ᱞᱟᱹᱜᱤᱫ ᱨᱟᱱ ᱞᱮᱠᱟᱭ ᱠᱟᱹᱢᱤᱭᱟ᱾ ᱟᱵᱚᱣᱟᱜ ᱥᱠᱤᱱ ᱟᱨ ᱩᱵ ᱦᱚᱸ ᱵᱷᱟᱞᱤᱭ ᱫᱚᱦᱚᱭᱟ᱾ ᱦᱟᱨᱴ ᱦᱮᱞᱛᱷ ᱞᱟᱹᱜᱤᱫ ᱦᱚᱸ ᱟᱹᱰᱤ ᱜᱮ ᱩᱯᱚᱠᱟᱨᱤᱭᱟ᱾ ᱡᱚᱭᱮᱱᱴ ᱯᱮᱱ, ᱢᱟᱥᱮᱞ ᱯᱮᱱ ᱨᱮᱦᱚᱸ ᱟᱹᱰᱤ ᱩᱯᱚᱠᱟᱨᱤ ᱜᱮᱭᱟ᱾ ᱱᱚᱣᱟ ᱠᱩᱸᱭᱰᱤ ᱛᱮᱫ ᱫᱚᱵᱚᱱ ᱡᱚᱢᱟ ᱟᱨ ᱚᱱᱟ ᱨᱮᱱᱟᱜ ᱡᱟᱝ ᱠᱷᱚᱱ ᱫᱚ ᱥᱩᱱᱩᱢ ᱦᱚᱸᱵᱚᱱ ᱚᱰᱚᱠ ᱫᱟᱲᱮᱭᱟᱜᱼᱟ᱾ ᱩᱛᱩ ᱫᱚᱵᱚᱱ ᱞᱩ ᱥᱟᱹᱛ ᱠᱮᱫᱟ ᱟᱨ ᱱᱚᱝᱠᱟ ᱫᱷᱚᱱᱮ ᱯᱟᱛᱟ ᱛᱮ ᱛᱷᱚᱲᱟ ᱵᱚᱱ ᱜᱟᱨᱱᱤᱥᱤᱝ ᱧᱚᱜ ᱮᱫᱟ᱾ ᱱᱚᱣᱟ ᱩᱛᱩ ᱫᱚ ᱛᱤᱱᱟᱹᱜ ᱢᱚᱡᱽ ᱧᱮᱞᱚᱜ ᱠᱟᱱ ᱛᱟᱵᱚᱱᱟ, ᱡᱤᱞ ᱩᱛᱩ ᱠᱷᱚᱡ ᱠᱤᱥᱮ ᱠᱚᱢ᱾ ᱱᱚᱣᱟ ᱵᱷᱤᱰᱤᱭᱳ ᱡᱩᱫᱤ ᱯᱮ ᱠᱩᱥᱤ ᱟᱠᱟᱫ ᱠᱷᱟᱱ, ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱵᱮᱞ ᱟᱭᱠᱚᱱ ᱵᱟᱴᱚᱱ ᱯᱨᱮᱥ ᱫᱚ ᱟᱞᱚ ᱯᱮ ᱦᱤᱲᱤᱧᱟ᱾